ᱟᱥᱟᱢ ᱠᱚ ᱫᱚᱨᱥᱚᱠ ᱥᱟᱱᱟᱢ ᱠᱚ ᱡᱚᱦᱟᱨ᱾ ᱛᱤᱦᱤᱧ ᱟᱨ ᱢᱤᱫ ᱠᱷᱚᱵᱚᱨ ᱵᱚᱱ ᱧᱮᱞᱟ᱾ ᱱᱚᱣᱟ ᱠᱷᱚᱵᱚᱨ ᱦᱚᱸ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱦᱚᱞᱟ ᱢᱤᱫᱴᱮᱱ ᱵᱷᱤᱰᱤᱭᱳ ᱥᱮ ᱡᱟᱦᱟᱸ ᱫᱚ ᱥᱳᱥᱟᱞ ᱢᱤᱰᱤᱭᱟ ᱨᱮᱵᱚᱱ ᱧᱮᱞ ᱧᱟᱢ ᱠᱮᱫᱟ ᱡᱮ ᱥᱤᱫᱟᱹ ᱠᱟᱹᱱᱦᱩ ᱨᱮᱱ ᱵᱚᱝᱥᱚ ᱡᱟᱦᱟᱸ ᱫᱚ ᱱᱤᱛ ᱦᱚᱸ ᱢᱮᱱᱟᱜ ᱠᱚ, ᱟᱨ ᱩᱱᱠᱩ ᱫᱚ ᱟᱹᱰᱤ ᱠᱟᱡᱟᱠ ᱠᱚ ᱠᱩᱨᱩᱢᱩᱴᱩ ᱟᱠᱟᱫ ᱫᱤᱥᱚᱢ ᱦᱚᱲ ᱴᱷᱮᱱ ᱢᱤᱫᱴᱮᱱ ᱟᱠᱚᱣᱟᱜ ᱠᱩᱨᱩᱢᱩᱴᱩ, ᱡᱟᱦᱟᱸ ᱞᱮᱠᱟ ᱟᱠᱚ ᱵᱚᱝᱥᱚ ᱠᱚ ᱠᱩᱨᱩᱢᱩᱴᱩ ᱞᱮᱫᱟ ᱫᱤᱥᱚᱢ ᱦᱚᱲ ᱞᱟᱹᱜᱤᱫ ᱛᱮ, ᱚᱱᱠᱟ ᱜᱮ ᱱᱤᱛ ᱦᱚᱸ ᱟᱠᱚᱣᱟᱜ ᱴᱚᱴᱷᱟ ᱨᱮ ᱫᱤᱥᱚᱢ ᱦᱚᱲ ᱞᱟᱹᱜᱤᱫ ᱛᱮ ᱟᱨ ᱢᱤᱫᱴᱮᱱ ᱩᱯᱨᱩᱢ ᱫᱚᱦᱚᱭ ᱞᱟᱹᱜᱤᱫ ᱟᱹᱰᱤ ᱟᱸᱴ ᱠᱚ ᱠᱩᱨᱩᱢᱩᱴᱩ ᱞᱮᱫᱟ᱾ ᱢᱮᱱᱫᱚ ᱚᱠᱟᱴᱟᱜ ᱫᱚᱵᱚᱱ ᱥᱟᱱᱟᱢ ᱵᱚᱱ ᱵᱟᱰᱟᱭ ᱜᱮᱭᱟ, ᱚᱠᱟᱴᱟᱜ ᱫᱚ ᱵᱷᱟᱥᱟ ᱫᱤᱵᱚᱥ, ᱦᱟᱥᱟ ᱵᱷᱟᱥᱟ ᱫᱤᱵᱚᱥ ᱢᱟᱦᱟ ᱢᱟᱱᱟᱣ ᱞᱟᱹᱜᱤᱫ ᱛᱮ ᱟᱹᱰᱤ ᱟᱸᱴ ᱠᱚ ᱠᱩᱨᱩᱢᱩᱴᱩ ᱞᱮᱫᱟ᱾ ᱢᱮᱱᱠᱷᱟᱱ ᱚᱸᱰᱮ ᱡᱟᱦᱟᱸᱭ ᱫᱚ ᱥᱤᱫᱟᱹ ᱠᱟᱹᱱᱦᱩ ᱵᱚᱝᱥᱚᱡᱽ ᱨᱮᱱ ᱡᱟᱦᱟᱸ ᱫᱚ ᱢᱚᱱᱰᱚᱞ ᱢᱩᱨᱢᱩ ᱢᱮᱱᱟᱭᱟ, ᱢᱮᱱᱠᱷᱟᱱ ᱩᱱᱤ ᱡᱟᱦᱟᱸ ᱠᱟᱛᱷᱟᱭ ᱞᱟᱹᱭ ᱠᱮᱫᱟ ᱵᱚᱱ, ᱟᱸᱡᱚᱢ ᱠᱮᱫᱟ ᱵᱚᱱ, ᱚᱸᱰᱮ ᱯᱟᱨᱢᱤᱥᱚᱱ ᱵᱟᱝᱠᱚ ᱧᱟᱢ ᱞᱮᱫᱟ᱾ ᱡᱟᱦᱟᱸ ᱫᱚ ᱚᱸᱰᱮ ᱚᱠᱟᱴᱟᱜ ᱫᱚ, ᱟᱨ ᱚᱱᱟ ᱟᱹᱰᱤ ᱡᱟᱠ ᱡᱚᱢᱚᱠ ᱠᱟᱛᱮ ᱩᱱᱠᱩ ᱢᱟᱱᱟᱣ ᱠᱚ ᱢᱮᱱ ᱞᱮᱫᱟ, ᱢᱮᱱᱠᱷᱟᱱ ᱚᱱᱟ ᱤᱫᱤ ᱠᱟᱛᱮ ᱵᱟᱝᱢᱟ ᱥᱚᱨᱠᱟᱨ ᱯᱟᱦᱴᱟ ᱥᱮᱫ ᱠᱷᱚᱱ, ᱯᱩᱞᱤᱥ ᱯᱨᱚᱥᱟᱥᱚᱱ ᱠᱷᱚᱱ ᱚᱱᱟ ᱯᱟᱨᱢᱤᱥᱚᱱ ᱵᱟᱝᱠᱚ ᱧᱟᱢ ᱞᱮᱫᱟ᱾ ᱛᱚ ᱚᱱᱟ ᱢᱟ ᱵᱟᱠᱚ ᱧᱟᱢ ᱞᱮᱫ ᱜᱮ, ᱮᱸᱰᱮᱠᱷᱟᱱ ᱚᱸᱰᱮᱱᱤᱡ ᱥᱚᱨᱠᱟᱨ ᱚᱱᱟ ᱦᱟᱥᱟ ᱵᱷᱟᱥᱟ ᱫᱤᱵᱚᱥ ᱢᱟᱦᱟ ᱵᱟᱵᱚᱛ ᱨᱮ ᱪᱮᱫ ᱮ ᱦᱩᱫᱤᱥ ᱠᱟᱜᱼᱟ, ᱚᱱᱟ ᱫᱚ ᱥᱚᱨᱠᱟᱨᱮ ᱵᱟᱰᱟᱭᱟ᱾ ᱢᱮᱱᱠᱷᱟᱱ ᱪᱮᱫᱟᱜ ᱯᱟᱨᱢᱤᱥᱚᱱ ᱵᱟᱭ ᱮᱢᱟᱜ ᱠᱚᱣᱟ, ᱚᱱᱟ ᱨᱮᱭᱟᱜ ᱢᱩᱞ ᱠᱟᱨᱚᱱ ᱪᱮᱫ ᱠᱟᱱᱟ, ᱚᱱᱟ ᱫᱚ ᱵᱟᱝᱵᱚᱱ ᱵᱟᱰᱟᱭᱟ, ᱥᱮ ᱤᱧ ᱦᱚᱸ ᱚᱱᱟ ᱫᱚ ᱵᱟᱹᱧ ᱵᱟᱰᱟᱭᱟ᱾ ᱢᱮᱱᱠᱷᱟᱱ ᱮᱱᱦᱚᱸ ᱡᱟᱦᱟᱸ ᱥᱳᱥᱟᱞ ᱢᱤᱰᱤᱭᱟ ᱨᱮ ᱡᱟᱦᱟᱸ ᱫᱚ ᱟᱡ ᱠᱟᱛᱷᱟᱭ ᱞᱟᱹᱭ ᱥᱚᱫᱚᱨ ᱟᱠᱟᱫ ᱡᱮ ᱯᱟᱨᱢᱤᱥᱚᱱᱮ, ᱡᱟᱦᱟᱸ ᱫᱚ ᱮᱯᱞᱤᱠᱮᱥᱚᱱᱮ ᱢᱟᱨᱟᱣ ᱞᱮᱫᱟ, ᱢᱮᱱᱠᱷᱟᱱ ᱯᱟᱨᱢᱤᱥᱚᱱ ᱵᱟᱭ ᱧᱟᱢ ᱞᱮᱫᱟ᱾ ᱢᱮᱱᱠᱷᱟᱱ ᱚᱱᱟ ᱞᱮᱠᱟ ᱵᱚᱱ ᱧᱮᱞ ᱞᱮᱠᱷᱟᱱ ᱟᱨᱦᱚᱸ ᱦᱟᱥᱟ ᱵᱷᱟᱥᱟ ᱡᱤᱛᱠᱟᱹᱨ ᱢᱟᱦᱟ, ᱚᱱᱟ ᱡᱟᱦᱟᱸ ᱫᱚ ᱚᱸᱰᱮ CNT act ᱥᱮ ᱥᱟᱱᱛᱟᱞ ᱯᱟᱨᱜᱟᱱᱟ ᱴᱮᱱᱰᱮᱱᱥᱤ ᱮᱠᱴ, ᱚᱱᱟ ᱢᱤᱫᱴᱮᱱ ᱦᱟᱥᱟ ᱵᱷᱟᱥᱟ ᱡᱤᱛᱠᱟᱹᱨ ᱢᱟᱦᱟ᱾ ᱢᱮᱱᱠᱷᱟᱱ ᱵᱷᱟᱥᱟ ᱵᱚᱱ ᱢᱮᱱ ᱞᱮᱠᱷᱟᱱ ᱡᱟᱦᱟᱸ ᱫᱚ 2003 22 ᱰᱤᱥᱮᱢᱵᱚᱨ, ᱡᱟᱦᱟᱸ ᱫᱚ ᱟᱵᱚ ᱥᱟᱱᱛᱷᱟᱞᱤ ᱵᱷᱟᱥᱟ ᱡᱟᱦᱟᱸ ᱫᱚ ᱥᱤᱠᱨᱤᱛᱤ ᱵᱚᱱ ᱧᱟᱢ ᱠᱮᱫᱟ ᱵᱷᱟᱨᱚᱛ ᱫᱤᱥᱚᱢ ᱨᱮ, ᱟᱵᱚ ᱟᱴᱷᱣᱟ ᱚᱱᱩᱥᱩᱪᱤ ᱢᱤᱫᱴᱮᱱ ᱵᱷᱟᱥᱟ ᱵᱚᱱ ᱧᱟᱢ ᱠᱮᱫ ᱞᱮᱠᱟᱛᱮ ᱥᱟᱱᱟᱢ ᱥᱟᱱᱛᱟᱞ ᱠᱚ ᱟᱹᱰᱤ ᱜᱚᱨᱚᱵᱽ ᱵᱚᱱ ᱟᱴᱠᱟᱨ ᱠᱮᱫᱟ᱾ ᱢᱮᱱᱠᱷᱟᱱ ᱚᱱᱟ ᱜᱚᱨᱚᱵᱽ ᱞᱮᱠᱟᱛᱮ ᱛᱮᱦᱮᱧ ᱜᱚᱴᱟ ᱵᱷᱟᱨᱚᱛ ᱫᱤᱥᱚᱢ ᱨᱮᱱ ᱥᱟᱱᱛᱟᱞ ᱠᱚᱜᱮ ᱚᱱᱟ ᱢᱤᱫᱴᱮᱱ ᱡᱟᱠ ᱡᱚᱢᱚᱠ ᱛᱮ ᱢᱟᱱᱟᱣᱮᱫ ᱠᱟᱱ ᱛᱟᱦᱮᱸ ᱯᱨᱚᱛᱮᱠ ᱵᱚᱪᱷᱚᱨ᱾ ᱢᱮᱱᱠᱷᱟᱱ ᱱᱤᱭᱟᱹ ᱫᱷᱟᱣ ᱟᱹᱰᱤᱜᱟᱱ ᱴᱚᱴᱷᱟ ᱨᱮ ᱪᱮᱫ ᱞᱮᱠᱟ ᱠᱚ ᱢᱟᱱᱟᱣ ᱠᱮᱫᱟ, ᱢᱮᱱᱠᱷᱟᱱ ᱡᱟᱦᱟᱸ ᱫᱚ ᱧᱮᱞ ᱧᱟᱢ ᱮᱱᱟ ᱡᱷᱟᱲᱠᱷᱚᱸᱰ ᱯᱚᱱᱚᱛ ᱨᱮᱭᱟᱜ ᱚᱸᱰᱮ ᱯᱟᱨᱢᱤᱥᱚᱱ ᱵᱟᱭ ᱧᱟᱢ ᱞᱮᱫᱟ᱾ ᱛᱚ ᱚᱱᱟ ᱢᱤᱫᱴᱮᱱ ᱠᱟᱛᱷᱟ ᱛᱟᱦᱮᱸᱭᱮᱱᱟ, ᱢᱮᱱᱠᱷᱟᱱ ᱚᱱᱟ ᱪᱮᱫ ᱠᱟᱱᱟ ᱵᱟᱝ ᱠᱟᱱᱟ, ᱨᱚᱦᱚᱥᱭᱚ ᱚᱸᱰᱮᱱᱟᱜ ᱠᱟᱛᱷᱟ, ᱩᱱᱠᱩ ᱚᱸᱰᱮᱱᱟᱜ ᱯᱨᱚᱥᱟᱥᱚᱱ ᱟᱨ ᱩᱱᱠᱩ ᱚᱸᱰᱮᱱ ᱠᱚ ᱠᱚᱢᱤᱴᱤ ᱛᱟᱞᱟᱨᱮ ᱪᱮᱫ ᱢᱮᱱᱟᱜᱼᱟ ᱚᱱᱟ ᱫᱚ ᱚᱦᱚᱧ ᱢᱮᱱ ᱞᱮᱭᱟ᱾ ᱢᱮᱱᱠᱷᱟᱱ ᱚᱱᱠᱟ ᱞᱮᱠᱟ ᱱᱤᱛᱚᱜ ᱟᱥᱟᱢ ᱯᱚᱱᱚᱛ ᱨᱮᱦᱚᱸ ᱧᱮᱞ ᱧᱟᱢ ᱮᱱᱟ ᱡᱮ ᱟᱥᱟᱢ ᱯᱚᱱᱚᱛ BTR ᱮᱞᱟᱠᱟ ᱠᱚᱠᱲᱟᱡᱷᱟᱲ ᱠᱟᱹᱨᱤᱜᱟᱸᱣ ᱨᱮ ᱮᱠᱥ BCF camp ᱨᱮ ᱱᱤᱛᱚᱜ ᱚᱱᱟ ᱚᱠᱟᱴᱟᱜ ᱫᱚ ᱦᱟᱥᱟ ᱵᱷᱟᱥᱟ ᱢᱟᱦᱟ, ᱡᱤᱛᱠᱟᱹᱨ ᱢᱟᱦᱟ, ᱚᱱᱟ ᱫᱚ ᱱᱚᱰᱮ ᱠᱚ ᱢᱟᱱᱟᱣ ᱠᱮᱫᱟ᱾ ᱢᱮᱱᱠᱷᱟᱱ ᱦᱟᱥᱟ ᱫᱚ ᱡᱤᱛᱠᱟᱹᱨ ᱱᱚᱰᱮ ᱱᱤᱛ ᱦᱚᱸ ᱵᱟᱝ ᱦᱩᱭ ᱠᱟᱱᱟ, ᱠᱟᱨᱚᱱ ᱟᱹᱰᱤᱜᱟᱱ ᱦᱚᱲ ᱜᱮ ᱱᱤᱡᱮᱨᱟᱜ ᱦᱟᱥᱟ ᱱᱤᱛ ᱦᱚᱸ ᱵᱟᱝ ᱠᱚ ᱧᱟᱢ ᱟᱠᱟᱫ᱾ ᱢᱮᱱᱠᱷᱟᱱ ᱡᱤᱛᱠᱟᱹᱨ ᱫᱚ ᱱᱚᱰᱮ ᱦᱚᱸ ᱵᱟᱝ ᱦᱩᱭ ᱠᱟᱱᱟ᱾ ᱢᱮᱱᱠᱷᱟᱱ ᱵᱷᱟᱥᱟ ᱡᱤᱛᱠᱟᱹᱨ ᱡᱟᱦᱟᱸ ᱫᱚ ᱚᱞ ᱤᱱᱰᱤᱭᱟ ᱞᱮᱵᱮᱞ ᱨᱮ ᱡᱟᱦᱟᱸ ᱵᱚ ᱢᱮᱱ ᱞᱮᱠᱷᱟᱱ ᱚᱠᱟᱴᱟᱜ ᱫᱚ ᱥᱟᱞᱠᱷᱟᱱ ᱢᱩᱨᱢᱩᱣᱟᱜ ᱟᱹᱭᱩᱨ ᱛᱮ ᱡᱟᱦᱟᱸ ᱫᱚ 2003 22 ᱰᱤᱥᱮᱢᱵᱚᱨ ᱨᱮ ᱡᱟᱦᱟᱸ ᱫᱚ ᱥᱤᱠᱨᱤᱛᱤ ᱥᱮ ᱢᱟᱱᱱᱚᱛᱟ ᱵᱚᱱ ᱧᱟᱢ ᱠᱮᱫ, ᱚᱱᱟ ᱞᱮᱠᱟᱛᱮ ᱵᱷᱟᱥᱟ ᱡᱤᱛᱠᱟᱹᱨ ᱢᱤᱫᱴᱮᱱ ᱟᱨ ᱦᱟᱥᱟ ᱡᱤᱛᱠᱟᱹᱨ ᱠᱷᱟᱱ ᱫᱚ ᱡᱷᱟᱲᱠᱷᱚᱸᱰ ᱯᱚᱱᱚᱛ ᱨᱮᱵᱚᱱ ᱧᱮᱞ ᱠᱮᱫᱟ, ᱟᱥᱟᱢ ᱨᱮᱱ ᱦᱚᱲ ᱱᱤᱛ ᱦᱚᱸ ᱚᱱᱟ ᱠᱷᱚᱱ ᱫᱚ ᱵᱚᱧᱪᱤᱛ ᱨᱮ ᱢᱮᱱᱟᱜ ᱠᱚᱣᱟ, ᱱᱤᱛ ᱦᱚᱸ ᱚᱱᱟ ᱡᱤᱛᱠᱟᱹᱨ ᱵᱟᱝ ᱠᱚ ᱧᱟᱢ ᱠᱟᱜᱼᱟ᱾ ᱱᱤᱛ ᱦᱚᱸ ᱟᱹᱰᱤᱜᱟᱱ ᱦᱚᱲ ᱱᱤᱡᱮᱨᱟᱜ ᱦᱟᱥᱟ ᱯᱟᱴᱟ ᱵᱟᱝ ᱠᱚ ᱧᱟᱢ ᱠᱟᱜᱼᱟ, ᱥᱮ ᱟᱹᱰᱤᱜᱟᱱ ᱴᱚᱴᱷᱟ ᱩᱱᱠᱩ ᱱᱤᱛ ᱦᱚᱸ ᱟᱠᱚᱣᱟᱜ ᱡᱩᱢᱤ ᱡᱟᱭᱜᱟ ᱥᱮ ᱚᱱᱠᱟᱱᱟᱜ ᱠᱷᱚᱱ ᱩᱱᱠᱩ ᱟᱨ ᱚᱱᱟ ᱟᱹᱭᱫᱟᱹᱨᱤ ᱛᱟᱦᱮᱱ ᱛᱩᱞᱩᱡ ᱦᱚᱸ ᱡᱟᱦᱟᱸᱭ ᱫᱚ ᱠᱷᱟᱡᱽᱱᱟ ᱯᱟᱴᱟ ᱠᱚ ᱮᱢᱮᱫ ᱥᱮ ᱠᱷᱟᱡᱽᱱᱟ ᱨᱚᱥᱤᱫ ᱠᱚ ᱢᱮᱱᱟᱜ ᱛᱟᱠᱚ ᱨᱮᱦᱚᱸ, ᱮᱱᱨᱮᱦᱚᱸ ᱩᱱᱠᱩ ᱱᱤᱡᱮᱨᱟᱜ ᱜᱷᱟᱨᱚᱸᱡᱽ ᱨᱮ, ᱱᱤᱡᱮᱨᱟᱜ ᱦᱟᱥᱟ ᱡᱩᱢᱤ ᱡᱟᱭᱜᱟ ᱨᱮ ᱵᱟᱝ ᱠᱚ ᱰᱮᱸᱰᱚ ᱫᱟᱲᱮ ᱠᱟᱣᱫᱟ᱾ ᱱᱤᱛ ᱦᱚᱸ ᱟᱹᱰᱤᱜᱟᱱ ᱚᱱᱠᱟ ᱢᱮᱱᱟᱜ ᱠᱚᱣᱟ, ᱚᱱᱟ ᱨᱮᱭᱟᱜ ᱯᱨᱚᱢᱟᱱ ᱦᱚᱸ ᱢᱮᱱᱟᱜᱼᱟ᱾ ᱡᱟᱦᱟᱸ ᱫᱚ ᱢᱮᱱ ᱞᱮᱠᱷᱟᱱ ᱱᱚᱰᱮ ᱪᱤᱨᱟᱝ ᱡᱮᱞᱟ ᱵᱮᱝᱴᱚᱞ ᱡᱟᱦᱟᱸ ᱫᱚ ᱨᱤᱞᱤᱯ ᱠᱮᱢᱯ ᱱᱤᱛ ᱦᱚᱸ ᱚᱸᱰᱮ ᱢᱮᱱᱟᱜᱼᱟ, ᱟᱹᱰᱤᱜᱟᱱ ᱦᱚᱲ ᱨᱤᱞᱤᱯ ᱠᱮᱢᱯ ᱞᱮᱠᱟ ᱢᱮᱱᱟᱜ ᱠᱚᱣᱟ, ᱡᱟᱨᱣᱟ ᱜᱮ ᱢᱮᱱᱟᱜ ᱠᱚᱣᱟ, ᱩᱱᱠᱩ ᱵᱟᱝ ᱠᱚ ᱪᱟᱞᱟᱣ ᱫᱟᱲᱮᱭᱟᱜ ᱠᱟᱱᱟ᱾ ᱚᱱᱟ ᱠᱟᱨᱚᱱ ᱛᱮ ᱵᱷᱟᱥᱟ ᱡᱤᱛᱠᱟᱹᱨ ᱢᱟᱦᱟ ᱱᱚᱰᱮ ᱫᱚ ᱵᱟᱭ ᱧᱮᱞ ᱧᱟᱢᱚᱜ ᱠᱟᱱᱟ, ᱵᱟᱭ ᱥᱟᱡᱟᱜ ᱠᱟᱱ ᱞᱮᱠᱟ ᱜᱮ ᱱᱚᱰᱮ ᱫᱚ ᱧᱮᱞᱚᱜᱚᱜ ᱠᱟᱱᱟ᱾ ᱪᱮᱫᱟᱜ ᱡᱮ ᱡᱤᱛᱠᱟᱹᱨ ᱢᱟᱦᱟ ᱫᱚ ᱵᱟᱝ ᱦᱩᱭ ᱠᱟᱱᱟ᱾ ᱢᱮᱱᱠᱷᱟᱱ ᱦᱟᱥᱟ ᱵᱷᱟᱥᱟ, ᱵᱷᱟᱥᱟ ᱫᱚ ᱡᱟᱦᱟᱸ ᱫᱚ ᱥᱟᱱᱛᱟᱞ ᱯᱟᱨᱜᱟᱱᱟ ᱴᱮᱱᱮᱱᱥᱤ ᱮᱠᱴ, ᱪᱷᱳᱴᱳ ᱱᱟᱜᱽᱯᱩᱨ ᱴᱮᱱᱮᱱᱥᱤ ᱮᱠᱴ, ᱟᱨ ᱵᱷᱟᱥᱟ ᱡᱟᱦᱟᱸ ᱫᱚ ᱟᱵᱚ ᱚᱞ ᱤᱱᱰᱤᱭᱟ ᱞᱮᱵᱮᱞ ᱛᱮ ᱥᱮ ᱟᱵᱚ ᱡᱟᱦᱟᱸ ᱫᱚ ᱥᱟᱞᱠᱷᱟᱱ ᱢᱩᱨᱢᱩᱣᱟᱜ ᱱᱮᱛᱨᱤᱛᱵ ᱡᱟᱦᱟᱸ ᱫᱚ ᱥᱚᱝᱵᱤᱫᱷᱟᱱ ᱨᱮ ᱢᱟᱨᱡᱚᱛᱟ ᱵᱚᱱ ᱧᱟᱢ ᱠᱮᱫ, ᱡᱟᱦᱟᱸ ᱫᱚ ᱥᱟᱱᱛᱟᱲᱤ ᱵᱷᱟᱥᱟ ᱟᱵᱚ ᱛᱮᱵᱚᱱ ᱨᱚᱯᱚᱲ ᱫᱟᱲᱮᱭᱟᱜᱼᱟ ᱥᱮ ᱟᱵᱚᱣᱟᱜ ᱛᱮᱵᱚᱱ ᱨᱚᱲ ᱫᱟᱲᱮᱭᱟᱜᱼᱟ ᱥᱮ ᱟᱵᱚ ᱢᱤᱫᱴᱮᱱ ᱪᱷᱟᱹᱛᱤᱠ ᱠᱚ ᱞᱮᱠᱟ ᱢᱤᱫᱴᱮᱱ ᱚᱱᱟ ᱨᱮ ᱢᱟᱱᱱᱚᱛᱟ ᱵᱚᱱ ᱧᱟᱢ ᱠᱮᱫ, ᱚᱱᱟ ᱫᱚ ᱢᱤᱫᱴᱮᱱ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱚᱱᱟ ᱞᱮᱠᱟᱛᱮ ᱦᱟᱥᱟ ᱵᱷᱟᱥᱟ ᱡᱤᱛᱠᱟᱹᱨ ᱢᱟᱦᱟ, ᱢᱮᱱᱠᱷᱟᱱ ᱟᱥᱟᱢ ᱨᱮᱭᱟᱜ ᱦᱟᱥᱟ ᱡᱤᱛᱠᱟᱹᱨ ᱢᱟᱦᱟ ᱫᱚ ᱵᱟᱝ ᱧᱮᱞ ᱧᱟᱢ ᱟᱠᱟᱱᱟ᱾ ᱱᱤᱛ ᱦᱚᱸ ᱟᱹᱰᱤ ᱜᱟᱱ ᱜᱮ ᱚᱱᱠᱟ ᱠᱚᱪᱞᱚᱱ ᱨᱮ ᱦᱮᱱᱟᱜ ᱠᱚᱣᱟ, ᱵᱟᱝ ᱠᱚ ᱧᱟᱢ ᱟᱠᱟᱫᱼᱟ᱾ ᱟᱨ ᱚᱱᱟ ᱤᱫᱤ ᱠᱟᱛᱮ ᱞᱟᱜᱟᱛᱟᱨ ᱥᱚᱨᱠᱟᱨ ᱴᱷᱮᱱ ᱱᱤᱛ ᱦᱚᱸ ᱫᱟᱹᱵᱤ ᱫᱟᱣᱟ ᱨᱮᱜᱮ ᱢᱮᱱᱟᱜ ᱠᱚᱣᱟ᱾ ᱟᱨ ᱩᱱᱠᱩ ᱛᱤᱥ ᱠᱚ ᱧᱟᱢᱟ, ᱛᱤᱥ ᱵᱟᱠᱚ ᱧᱟᱢᱟ, ᱢᱮᱱᱠᱷᱟᱱ ᱚᱱᱟ ᱨᱮᱭᱟᱜ ᱯᱨᱚᱥᱮᱥ ᱪᱟᱞᱟᱜ ᱠᱟᱱᱟ᱾ ᱢᱮᱱᱠᱷᱟᱱ ᱥᱚᱨᱠᱟᱨ ᱡᱩᱫᱤ ᱱᱤᱭᱟᱹ ᱵᱚᱫᱚᱞᱚᱜᱼᱟ, ᱟᱨᱦᱚᱸ ᱚᱠᱟᱴᱟᱜ ᱨᱩᱞ ᱦᱤᱡᱩᱜᱼᱟ, ᱥᱮ ᱱᱤᱭᱟᱹ ᱥᱚᱨᱠᱟᱨ ᱜᱮ ᱛᱟᱦᱮᱱᱟ, ᱢᱮᱱᱠᱷᱟᱱ ᱛᱤᱱᱟᱹᱜ ᱫᱤᱱ ᱛᱟᱭᱚᱢᱮ ᱮᱢᱟᱣ ᱠᱚᱣᱟ, ᱱᱚᱣᱟ ᱫᱚ ᱯᱨᱚᱥᱮᱥ ᱨᱮ ᱢᱮᱱᱟᱜᱼᱟ ᱢᱮᱱᱛᱮ ᱦᱚᱸ ᱟᱹᱰᱤ ᱜᱟᱱ ᱚᱠᱛᱮ ᱠᱷᱚᱱ ᱧᱮᱞ ᱦᱮᱡ ᱟᱠᱟᱱᱟ᱾ ᱢᱮᱱᱠᱷᱟᱱ ᱱᱤᱛᱚᱜᱟᱜ ᱚᱠᱛᱮ ᱨᱮ ᱛᱤᱦᱤᱧ ᱡᱟᱦᱟᱸ ᱠᱚ ᱢᱟᱱᱟᱣ ᱮᱫᱟ ᱦᱟᱥᱟ ᱵᱷᱟᱥᱟ ᱡᱤᱛᱠᱟᱹᱨ ᱢᱟᱦᱟ, ᱡᱟᱦᱟᱸ ᱫᱚ 22 ᱰᱤᱥᱮᱢᱵᱚᱨ ᱫᱚ ᱟᱵᱚᱣᱟᱜ ᱠᱟᱱᱟ ᱦᱟᱥᱟ ᱵᱷᱟᱥᱟ ᱡᱤᱛᱠᱟᱹᱨ ᱢᱟᱦᱟ ᱢᱮᱱᱛᱮ᱾ ᱟᱫᱚ ᱛᱤᱦᱤᱧ ᱱᱚᱣᱟ ᱡᱟᱦᱟᱸ ᱫᱚ ᱠᱟᱹᱨᱤᱜᱟ, ᱡᱟᱦᱟᱸ ᱫᱚ BCF X camp ᱨᱮᱠᱚ ᱢᱟᱱᱟᱣ ᱠᱮᱫ, ᱢᱮᱱᱠᱷᱟᱱ ᱚᱸᱰᱮ ᱡᱟᱦᱟᱸ ᱞᱮᱠᱟ ᱠᱚ ᱢᱟᱱᱟᱣ ᱠᱮᱫ, ᱚᱸᱰᱮ ᱜᱚᱢᱠᱮ ᱠᱚ ᱥᱮᱴᱮᱨ ᱞᱮᱱᱟ ᱛᱤᱛᱟᱜᱩᱲᱤ ᱵᱞᱚᱠ ᱠᱚᱢᱤᱴᱤ ᱨᱮ᱾ ᱟᱫᱚ ᱩᱱᱠᱩ ᱜᱚᱢᱠᱮ ᱠᱚ ᱡᱟᱦᱟᱸ ᱠᱟᱛᱷᱟ ᱠᱚ ᱨᱚᱲ ᱠᱮᱫ, ᱟᱫᱚ ᱫᱮᱞᱟ ᱚᱱᱟ ᱵᱚᱱ ᱟᱸᱡᱚᱢ ᱯᱩᱥᱴᱟᱹᱣ ᱞᱮᱜᱮ, ᱩᱱᱠᱩ ᱱᱚᱣᱟ ᱤᱫᱤ ᱠᱟᱛᱮ ᱪᱮᱫ ᱞᱮᱠᱟᱱᱟᱜ ᱠᱟᱛᱷᱟ ᱠᱚ ᱞᱟᱹᱭ ᱮᱫᱟ᱾ ᱥᱟᱹᱨᱤᱜᱮ, ᱛᱮᱦᱮᱧ ᱫᱚ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱛᱤᱛᱟᱜᱩᱲᱤ ᱵᱞᱚᱠ ᱠᱚᱢᱤᱴᱤ ᱥᱮᱫ ᱠᱷᱚᱱ ᱛᱮᱦᱮᱧ ᱟᱞᱮ ᱱᱚᱰᱮ ᱠᱟᱨᱤᱜᱟᱸᱣ BCF camp ᱨᱮ, ᱚᱠᱟ ᱫᱚ ᱦᱟᱥᱟ ᱟᱨ ᱵᱷᱟᱥᱟ ᱡᱤᱛᱠᱟᱹᱨ ᱢᱟᱦᱟ, ᱚᱱᱟ ᱱᱚᱰᱮ ᱞᱮ ᱢᱟᱱᱟᱣ ᱠᱮᱜᱼᱟ᱾ ᱟᱨ ᱱᱚᱣᱟ ᱫᱚ ᱟᱵᱚ ᱛᱤᱛᱟᱜᱩᱲᱤ ᱵᱞᱚᱠ ᱟᱱᱰᱟᱨ ᱨᱮ ᱡᱟᱦᱟᱸ ᱛᱤᱱᱟᱹᱜ ᱜᱮ ᱥᱮᱸᱜᱮᱞ ᱚᱵᱷᱤᱡᱟᱱᱮ ᱟᱹᱭᱩᱨᱮᱫ ᱠᱟᱱ ᱢᱤᱢᱤᱫ ᱥᱟᱨᱱᱟ ᱫᱷᱚᱨᱚᱢ ᱞᱮᱠᱟᱛᱮ ᱡᱟᱦᱟᱸ ᱡᱩᱢᱤᱫ ᱛᱷᱟᱱ ᱪᱟᱞᱟᱜ ᱠᱟᱱ, ᱡᱩᱢᱤᱫ ᱫᱩᱲᱩᱵ ᱪᱟᱞᱟᱜ ᱠᱟᱱ, ᱟᱨ ᱚᱱᱟ ᱨᱮᱱ ᱯᱚᱨᱤᱵᱟᱨ ᱠᱚᱣᱟᱜ ᱠᱚᱛᱮ ᱜᱮ ᱟᱨ ᱥᱟᱶ ᱢᱤᱫ ᱵᱟᱨ ᱥᱩᱨ ᱥᱩᱯᱩᱨ ᱟᱹᱛᱩ ᱨᱮᱱ ᱢᱟᱹᱡᱷᱤ ᱠᱚ ᱟᱱᱛᱮ ᱛᱮᱦᱮᱧ ᱱᱚᱰᱮ ᱟᱞᱮ ᱫᱚ ᱦᱟᱥᱟ ᱵᱷᱟᱥᱟ ᱡᱤᱛᱠᱟᱹᱨ ᱢᱟᱦᱟ ᱞᱮ ᱢᱟᱱᱟᱣ ᱠᱮᱜᱼᱟ᱾ ᱱᱤᱛᱚᱜ ᱧᱮᱞᱚᱜ ᱠᱟᱱᱟ ᱱᱚᱜᱼᱚᱭ ᱡᱟᱦᱟᱸ ᱫᱚ ᱵᱷᱟᱨᱚᱛ ᱯᱷᱩᱨᱜᱟᱹᱞ ᱨᱮ ᱟᱨ ᱛᱮᱦᱮᱧ ᱥᱟᱹᱨᱤᱜᱮ ᱱᱚᱰᱮ ᱟᱵᱚ ᱯᱟᱹᱨᱥᱤ ᱡᱤᱛᱠᱟᱹᱨᱤᱭᱟᱹ ᱡᱟᱦᱟᱸ ᱫᱚ ᱥᱟᱞᱠᱷᱟᱱ ᱢᱩᱨᱢᱩ ᱜᱚᱢᱠᱮ 8 ᱥᱤᱰᱩᱞ ᱨᱮ ᱥᱮᱞᱮᱫ ᱦᱚᱪᱚ ᱟᱠᱟᱫ ᱛᱮ, ᱟᱨ ᱩᱱᱤᱭᱟᱜ ᱦᱚᱛᱮ ᱛᱮᱜᱮ ᱛᱮᱦᱮᱧᱟᱜ ᱫᱤᱱ ᱨᱮ ᱯᱟᱹᱨᱥᱤ ᱫᱚ ᱥᱟᱞᱠᱷᱟᱱ ᱢᱩᱨᱢᱩ ᱠᱟᱱ ᱜᱮᱭᱟᱭ ᱯᱟᱹᱨᱥᱤ ᱡᱤᱛᱠᱟᱹᱨᱤᱭᱟᱹ᱾ ᱟᱨ ᱚᱱᱟ ᱤᱭᱟᱹ ᱛᱮᱜᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱡᱤᱣᱮᱫ ᱵᱚᱸᱜᱟ ᱥᱟᱞᱠᱷᱟᱱ ᱢᱩᱨᱢᱩ ᱯᱟᱹᱨᱥᱤ ᱡᱤᱛᱠᱟᱹᱨᱤᱭᱟᱹ ᱢᱮᱱᱛᱮ ᱞᱮ ᱢᱮᱛᱟᱭ ᱠᱟᱱᱟ᱾ ᱚᱸᱰᱮ ᱢᱤᱫᱴᱮᱱ ᱧᱮᱞ ᱮᱱᱟ ᱦᱟᱥᱟ ᱵᱷᱟᱥᱟ ᱡᱤᱛᱠᱟᱹᱨ ᱢᱟᱦᱟ, ᱛᱚ ᱦᱟᱥᱟ ᱫᱚ ᱛᱤᱥ ᱡᱤᱛᱠᱟᱹᱨ ᱞᱮᱱᱟ? ᱥᱟᱹᱨᱤᱜᱮ ᱦᱟᱥᱟ ᱫᱚ ᱥᱤᱫᱟᱹ ᱢᱩᱨᱢᱩ, ᱠᱟᱹᱱᱩ ᱢᱩᱨᱢᱩᱣᱟᱜ ᱱᱮᱛᱨᱤᱛᱛᱚ ᱛᱮ, ᱚᱱᱟ ᱫᱚ 1855 ᱥᱟᱞ ᱨᱮ, ᱡᱟᱦᱟᱸ ᱫᱚ 30ᱥᱮ ᱡᱩᱱ ᱨᱮ ᱟᱱᱫᱳᱞᱚᱱ ᱦᱩᱭ ᱞᱮᱱ, ᱟᱨ ᱩᱱ ᱚᱠᱛᱮ ᱨᱮᱜᱮ 1855 ᱥᱟᱞ ᱨᱮᱜᱮ 22 ᱰᱤᱥᱮᱢᱵᱚᱨ ᱦᱤᱞᱳᱜ ᱦᱟᱥᱟ ᱦᱚᱸ ᱡᱤᱛᱠᱟᱹᱨ ᱮᱱᱟ᱾ ᱟᱨ ᱚᱱᱟ ᱥᱮᱫ ᱞᱮᱠᱟ ᱛᱮᱜᱮ ᱡᱟᱦᱟᱸ ᱫᱚ ᱟᱵᱚ ᱡᱷᱟᱲᱠᱷᱚᱸᱰ ᱨᱮ ᱥᱟᱱᱛᱟᱞ ᱯᱟᱨᱜᱟᱱᱟ ᱴᱮᱱᱮᱱᱥᱤ ᱮᱠᱴ ᱢᱤᱫᱴᱮᱡ ᱟᱭᱤᱱ ᱦᱚᱸᱠᱚ ᱵᱮᱱᱟᱣ ᱟᱠᱟᱫ, ᱟᱨ ᱚᱱᱟ ᱫᱚ ᱟᱵᱚᱣᱟᱜ ᱠᱟᱱᱟ ᱢᱚᱱᱮ ᱠᱟᱛᱮ, ᱟᱨ ᱱᱩᱠᱤᱱ ᱥᱤᱫᱟᱹ ᱢᱩᱨᱢᱩ, ᱠᱟᱹᱱᱩ ᱢᱩᱨᱢᱩ ᱛᱟᱹᱠᱤᱱᱟᱜ ᱱᱮᱛᱨᱤᱛᱛᱚ ᱛᱮ ᱦᱩᱭ ᱟᱠᱟᱱᱟ᱾ ᱟᱨ ᱚᱱᱟ ᱤᱭᱟᱹ ᱛᱮᱜᱮ ᱛᱮᱦᱮᱧ ᱫᱚ ᱟᱹᱰᱤ ᱜᱚᱨᱚᱵᱽ ᱨᱮᱭᱟᱜ ᱫᱤᱱ ᱠᱟᱱᱟ, ᱟᱨ ᱟᱞᱮ ᱥᱟᱹᱨᱤᱜᱮ ᱛᱮᱦᱮᱧ ᱫᱚ ᱟᱹᱰᱤ ᱜᱚᱨᱚᱵᱽ ᱞᱮ ᱵᱩᱡᱷᱟᱹᱣᱮᱫ ᱠᱟᱱᱟ᱾ ᱥᱟᱱᱛᱟᱲᱤ ᱯᱟᱹᱨᱥᱤ ᱡᱤᱛᱠᱟᱹᱨ ᱠᱟᱛᱮ ᱨᱮᱦᱚᱸ ᱟᱵᱚ ᱫᱚ ᱪᱟᱹᱠᱩ ᱡᱳᱲ ᱜᱮ ᱪᱮᱫᱟᱜ? ᱥᱟᱹᱨᱤᱜᱮ ᱱᱚᱣᱟ ᱨᱮ ᱟᱵᱚ ᱛᱟᱞᱟᱨᱮ, ᱟᱵᱚ ᱥᱟᱱᱛᱟᱲ ᱟᱹᱫᱤᱵᱟᱹᱥᱤ ᱠᱚ ᱛᱟᱞᱟᱨᱮ ᱟᱹᱰᱤ ᱪᱤᱱᱛᱟᱹ ᱨᱮᱭᱟᱜ ᱠᱟᱛᱷᱟ ᱢᱮᱱᱟᱜᱼᱟ᱾ ᱮᱱᱛᱮ ᱟᱵᱚ ᱱᱤᱛ ᱦᱟᱹᱨᱤᱡ ᱛᱮ ᱟᱵᱚᱣᱟᱜ ᱯᱟᱹᱨᱥᱤ ᱡᱤᱛᱠᱟᱹᱨ ᱟᱠᱟᱱ ᱨᱮᱦᱚᱸ ᱪᱮᱫᱟᱜ ᱪᱚᱝ ᱵᱟᱝᱵᱚᱱ ᱜᱚᱨᱚᱵᱚᱜ ᱠᱟᱱᱟ᱾ ᱟᱵᱚᱨᱮᱱ ᱞᱤᱰᱟᱨ ᱠᱚ ᱟᱨ ᱥᱚᱝᱜᱚᱴᱷᱚᱱ ᱠᱚᱨᱮᱱ ᱞᱤᱰᱟᱨ ᱠᱚ ᱱᱚᱣᱟ ᱫᱚ ᱟᱹᱰᱤ ᱜᱮ ᱪᱤᱱᱛᱟᱹ ᱨᱮᱭᱟᱜ ᱡᱟᱹᱨᱩᱲ ᱢᱮᱱᱟᱜ ᱛᱟᱠᱚᱣᱟ᱾ ᱮᱱᱛᱮ ᱛᱤᱦᱤᱧ ᱟᱵᱚ ᱥᱟᱱᱛᱟᱲ ᱡᱟᱹᱛ ᱠᱚ ᱞᱟᱹᱜᱤᱫ ᱟᱵᱚᱣᱟᱜ ᱯᱟᱹᱨᱥᱤ ᱡᱚᱛᱷᱮᱥᱴᱚ ᱢᱮᱱᱟᱜᱼᱟ ᱟᱨ ᱚᱱᱟ ᱥᱮᱫ ᱞᱮᱠᱟᱛᱮ ᱡᱤᱛᱠᱟᱹᱨ ᱟᱠᱟᱱᱟ᱾ ᱱᱚᱣᱟ ᱞᱟᱹᱜᱤᱫ ᱛᱮ ᱥᱟᱨᱮᱡ ᱥᱚᱝᱜᱚᱴᱷᱚᱱ ᱠᱚᱦᱚᱸ ᱜᱚᱨᱚᱵᱚᱜ ᱨᱮᱭᱟᱜ ᱡᱟᱹᱨᱩᱲ ᱢᱮᱱᱟᱜᱼᱟ᱾ ᱟᱨ ᱱᱚᱣᱟ ᱫᱚ ᱟᱵᱚᱣᱟᱜ ᱢᱤᱫᱴᱮᱡ ᱨᱟᱹᱥᱠᱟᱹ ᱟᱱᱟᱜ ᱫᱤᱱ ᱦᱚᱸ ᱠᱟᱱᱟ᱾ ᱵᱟᱝᱢᱟ ᱚᱞᱪᱤᱠᱤ ᱛᱮ ᱡᱟᱦᱟᱸ ᱚᱞᱚᱜ ᱠᱟᱱ, ᱱᱚᱣᱟᱛᱮ ᱥᱟᱱᱛᱟᱲᱤ ᱟᱹᱲᱟᱹ ᱱᱟᱯᱟᱭ ᱥᱟᱺᱦᱤᱡ ᱛᱮ ᱵᱟᱝ ᱚᱞᱚᱜ ᱠᱟᱱᱟ ᱢᱮᱱᱛᱮ ᱢᱤᱫ ᱵᱟᱨ ᱦᱚᱲ ᱠᱚ ᱢᱮᱱᱮᱫ ᱠᱟᱱᱟ᱾ ᱟᱨ ᱥᱟᱹᱨᱤᱜᱮ ᱱᱚᱣᱟ ᱫᱚ ᱚᱠᱚᱭ ᱵᱟᱝ ᱠᱚ ᱵᱟᱲᱟᱭᱟ ᱚᱞᱪᱤᱠᱤ ᱛᱮ ᱚᱞᱚᱜ, ᱩᱱᱠᱩ ᱞᱟᱹᱜᱤᱫ ᱛᱮᱜᱮ ᱱᱚᱣᱟ ᱫᱚ ᱵᱮᱲᱵᱟᱜ ᱜᱮᱠᱚ ᱢᱮᱛᱟᱣᱟᱜ ᱠᱟᱱᱟ᱾ ᱢᱮᱱᱠᱷᱟᱱ ᱟᱞᱮ ᱛᱤᱱᱟᱹᱜ ᱞᱮ ᱚᱞᱚᱜ ᱠᱟᱱ ᱥᱮᱠᱚ ᱯᱟᱲᱦᱟᱣ ᱟᱠᱟᱫ, ᱱᱩᱠᱩ ᱫᱚ ᱱᱚᱣᱟ ᱞᱟᱹᱜᱤᱫ ᱜᱚᱨᱚᱵᱚᱜ ᱠᱟᱱᱟ ᱠᱚ ᱡᱮ ᱱᱚᱣᱟ ᱫᱚ ᱟᱹᱰᱤ ᱴᱷᱟᱱ ᱴᱷᱟᱱ ᱜᱮ ᱚᱞᱚᱜ ᱠᱟᱱᱟ᱾ ᱟᱨ ᱱᱚᱣᱟ ᱫᱚ ᱟᱵᱚᱣᱟᱜ ᱠᱟᱱᱟ ᱢᱚᱱᱮ ᱠᱟᱛᱮ ᱜᱮ ᱟᱞᱮ ᱦᱚᱸ ᱠᱩᱥᱤ ᱞᱮ ᱵᱩᱡᱷᱟᱹᱣᱮᱫ ᱠᱟᱱᱟ᱾ ᱟᱥᱟᱢ ᱨᱮ ᱱᱚᱣᱟ ᱨᱮᱭᱟᱜ ᱱᱤᱛ ᱦᱚᱸ ᱵᱤᱨᱳᱫᱷ ᱪᱟᱞᱟᱜ ᱠᱟᱱᱟ ᱡᱮ ᱵᱟᱝᱢᱟ ᱚᱞᱪᱤᱠᱤ ᱫᱚ ᱦᱩᱭᱩᱜ ᱵᱟᱝ ᱡᱟᱹᱨᱩᱲᱟ, ᱚᱱᱟ ᱡᱟᱭᱜᱟ ᱨᱮ ᱨᱳᱢᱟᱱ ᱪᱤᱠᱤ ᱦᱩᱭᱩᱜ ᱫᱚᱨᱠᱟᱨ ᱢᱮᱱᱟᱜᱼᱟ᱾ ᱱᱤᱛ ᱦᱚᱸ ᱢᱤᱫ ᱵᱟᱨ ᱦᱚᱲ ᱠᱚ ᱱᱚᱣᱟ ᱠᱚ ᱵᱤᱨᱳᱫᱷᱮᱫ ᱠᱟᱱᱟ, ᱛᱚ ᱪᱮᱫ ᱮᱢ ᱢᱮᱱ ᱠᱮᱭᱟ? ᱱᱩᱠᱩ ᱡᱟᱦᱟᱸᱭ ᱠᱚ ᱵᱤᱨᱳᱫᱷᱮᱫ ᱠᱟᱱ, ᱱᱩᱠᱩ ᱵᱟᱝ ᱠᱚ ᱵᱟᱰᱟᱭᱟ ᱚᱠᱟᱴᱟᱜ ᱯᱟᱹᱨᱥᱤ ᱛᱮ ᱟᱵᱚ ᱵᱚᱱ ᱚᱞ ᱯᱟᱲᱦᱟᱣ ᱞᱮᱱᱠᱷᱟᱱ ᱥᱮ ᱚᱠᱟᱴᱟᱜ ᱥᱠᱨᱤᱯᱴ ᱛᱮ ᱟᱵᱚ ᱵᱚᱱ ᱚᱞ ᱞᱮᱠᱷᱟᱱ ᱟᱵᱚ ᱞᱟᱹᱜᱤᱫ ᱛᱮ ᱵᱷᱟᱹᱜᱤᱜᱼᱟ, ᱚᱱᱟ ᱫᱚ ᱩᱱᱠᱩ ᱵᱟᱝ ᱠᱚ ᱵᱟᱰᱟᱭᱟ᱾ ᱮᱱᱛᱮ ᱡᱩᱫᱤ ᱠᱚ ᱵᱟᱰᱟᱭ ᱠᱮᱫ ᱠᱷᱟᱱ, ᱚᱠᱟᱴᱟᱜ ᱥᱠᱨᱤᱯᱴ ᱥᱮ ᱯᱟᱹᱨᱥᱤ 8th schedule ᱨᱮ ᱥᱮᱞᱮᱫ ᱵᱟᱹᱱᱩᱜ, ᱱᱤᱛ ᱦᱚᱸ ᱡᱩᱫᱤ ᱚᱱᱟ ᱟᱵᱚ ᱵᱚᱱ ᱟᱯᱱᱟᱨ ᱵᱟᱲᱟᱭ ᱠᱷᱟᱱ, ᱢᱮᱱᱠᱷᱟᱱ ᱟᱵᱚ ᱞᱟᱦᱟ ᱞᱟᱹᱜᱤᱫ ᱫᱚ ᱟᱨ ᱚᱠᱛᱮ ᱵᱟᱹᱱᱩᱜ ᱟᱹᱱᱤᱡ᱾ ᱚᱠᱟᱴᱟᱜ ᱯᱟᱹᱨᱥᱤ ᱥᱮᱞᱮᱫ ᱟᱠᱟᱱ, ᱚᱱᱟ ᱜᱮ ᱡᱩᱫᱤ ᱟᱵᱚ ᱵᱚᱱ ᱟᱯᱱᱟᱨ ᱞᱮᱠᱷᱟᱱ ᱵᱷᱟᱹᱜᱤᱜᱼᱟ ᱟᱵᱚ ᱞᱟᱹᱜᱤᱫ ᱛᱮ᱾ ᱟᱨ ᱡᱟᱦᱟᱸᱭ ᱠᱚ ᱵᱤᱨᱳᱫᱷᱮᱫ ᱠᱟᱱ, ᱩᱱᱠᱩ ᱦᱚᱸ ᱱᱤᱭᱟᱹ ᱜᱤᱧ ᱱᱮᱦᱚᱨ ᱟᱠᱚ ᱠᱟᱱᱟ, ᱡᱮᱢᱚᱱ ᱦᱟᱱᱛᱮ ᱱᱟᱛᱮ ᱨᱮ ᱵᱟᱝ ᱠᱟᱛᱮ ᱱᱤᱛᱚᱜ ᱟᱵᱚ ᱴᱷᱮᱱ ᱢᱮᱱᱟᱜ ᱴᱷᱤᱠᱟᱜ ᱡᱤᱱᱤᱥ, ᱚᱱᱟ ᱜᱮᱵᱚᱱ ᱟᱯᱱᱟᱨ ᱞᱮᱠᱷᱟᱱ ᱟᱵᱚ ᱞᱟᱹᱜᱤᱫ ᱛᱮ ᱮᱠᱫᱚᱢ ᱵᱷᱟᱹᱜᱤᱜᱼᱟ᱾